ᱫᱚ ᱪᱮᱫᱟᱜ ᱮᱢ ᱨᱟᱜ ᱮᱫᱟ? ᱮᱱᱟᱝ ᱟᱢ ᱨᱮᱱ ᱜᱚ ᱵᱟᱵᱟ ᱠᱤᱱ ᱡᱟᱦᱟᱸ ᱪᱤᱠᱟᱹᱭᱮᱱᱟ? ᱛᱩᱭᱩᱭ ᱨᱟᱜ ᱮᱫ ᱞᱮᱠᱟ ᱜᱮ ᱟᱹᱭᱠᱟᱹᱣ ᱮᱱᱟ᱾ ᱮᱱᱟ, ᱢᱮᱱᱮᱫ ᱟᱹᱧ ᱡᱟᱦᱟᱸ ᱪᱮᱫ ᱪᱟᱞᱟᱜ ᱵᱟᱠᱷᱟᱱ ᱫᱚ ᱪᱤᱠᱟᱹᱭᱟ? ᱦᱮᱸ᱾ ᱟᱢᱟᱜ ᱡᱮ ᱧᱮᱞ ᱟᱢ ᱫᱚ ᱵᱟᱯᱞᱟ ᱠᱟᱛᱮ ᱪᱮᱫ ᱦᱩᱭ ᱟᱠᱟᱱᱟ ᱢᱟᱥᱮ ᱞᱟᱹᱭ ᱢᱮ᱾ ᱪᱮᱫ ᱦᱩᱭ ᱟᱠᱟᱱᱟ? ᱟᱢ ᱫᱚ ᱵᱟᱯᱞᱟ ᱱᱚᱝᱠᱟ ᱡᱩᱫᱤ ᱤᱧ ᱜᱚ ᱵᱟᱵᱟ ᱠᱤᱱ ᱵᱟᱰᱟᱭ ᱧᱟᱢᱟ ᱟᱢ ᱫᱚ ᱯᱟᱹᱣᱨᱟᱹᱢ ᱧᱩᱭᱮᱫᱟ, ᱢᱟᱥᱮ ᱞᱟᱹᱭ ᱢᱮ, ᱤᱧ ᱫᱚ ᱪᱮᱫ ᱠᱤᱱ ᱢᱤᱛᱟᱹᱧᱟ? ᱚ, ᱟᱢ ᱟᱪᱪᱷᱟ, ᱮᱱᱟ ᱥᱚᱡᱷᱮ ᱫᱚ ᱵᱟᱹᱧ ᱛᱟᱲᱟᱢᱮᱫ ᱛᱮ᱾ ᱦᱮᱸ? ᱚ, ᱮᱭ, ᱵᱩᱡᱤᱧ ᱫᱩᱲᱩᱵ ᱠᱚᱜᱼᱟ᱾ ᱟᱪᱪᱷᱟ, ᱥᱚᱛᱛᱤ ᱜᱮ ᱟᱢ ᱫᱚ ᱪᱮᱫ ᱞᱟᱝ ᱢᱮᱛᱟᱢᱟ ᱢᱟᱥᱮ ᱞᱟᱹᱭ ᱢᱮ? ᱚᱠᱟᱨᱮ ᱦᱟᱣᱤᱞᱫᱟᱨ ᱪᱟᱹᱠᱨᱤ ᱧᱟᱢ ᱟᱠᱟᱫᱼᱟ, ᱤᱧ ᱥᱟᱶ ᱵᱟᱯᱞᱟᱭᱮᱱ ᱛᱮ ᱱᱤᱛᱚᱜ ᱯᱟᱹᱣᱨᱟᱹᱢ ᱧᱩ ᱠᱟᱱᱟ, ᱦᱮᱸ ᱥᱮ ᱵᱟᱝ? ᱟᱪᱪᱷᱟ, ᱟᱢ ᱫᱚ ᱪᱮᱫ ᱠᱟᱹᱴᱤᱡ ᱦᱚᱸ ᱟᱭᱳ ᱵᱟᱵᱟ ᱠᱟᱛᱷᱟ ᱫᱚ ᱵᱟᱢ ᱩᱭᱦᱟᱹᱨ ᱮᱫᱟ? ᱱᱚᱝᱠᱟ ᱯᱟᱹᱣᱨᱟᱹᱢ ᱧᱩᱭᱮᱫ ᱫᱚ? ᱟᱭᱳ ᱵᱟᱵᱟ, ᱥᱟᱞᱟ ᱪᱟᱹᱠᱨᱤᱧ ᱧᱟᱢ ᱠᱮᱫ ᱠᱷᱟᱱ ᱜᱚ ᱵᱟᱵᱟ ᱦᱚᱸ ᱥᱟᱱᱛᱟᱲ ᱨᱚᱲ ᱵᱟᱹᱜᱤ ᱠᱟᱛᱮ ᱦᱤᱱᱫᱤ ᱛᱮᱠᱚ ᱨᱚᱲᱮᱫᱼᱟ᱾ ᱟᱫᱚ ᱢᱮᱫ ᱱᱚᱝᱠᱟ ᱠᱟᱛᱮ ᱫᱚ ᱪᱮᱫᱟᱜ ᱮᱢ ᱢᱤᱛᱟᱹᱧ ᱠᱟᱱᱟ? ᱛᱷᱚᱲᱟ ᱢᱮᱫ ᱫᱚ ᱯᱷᱮᱰ ᱠᱟᱛᱮ ᱫᱩᱞᱟᱹᱲ ᱛᱮ ᱢᱤᱛᱟᱹᱧ ᱢᱮ᱾ ᱱᱚᱣᱟ ᱫᱚ ᱮᱜᱽᱨᱤ ᱫᱚ ᱫᱚᱨᱠᱟᱨ ᱜᱮᱭᱟ᱾ ᱟᱫᱚ ᱡᱟᱹᱯᱤᱫ ᱠᱟᱛᱮ ᱢᱮᱱ᱾ ᱟᱫᱚ ᱛᱚᱵᱮ ᱪᱮᱫ ᱞᱮᱠᱟᱧ ᱠᱚᱭᱚᱜᱟ? ᱟᱪᱪᱷᱟ, ᱡᱟᱦᱟᱸ ᱫᱚ ᱡᱟᱦᱟᱸ ᱞᱮᱠᱟᱭᱮᱱ ᱜᱮ ᱵᱟᱹᱵᱩ, ᱛᱤᱦᱤᱧ ᱠᱷᱚᱡ ᱫᱚᱞᱤᱧ ᱥᱚᱝᱥᱟᱨ ᱩᱛᱟᱹᱨ ᱠᱮᱜᱼᱟ, ᱦᱳᱭ᱾ ᱮᱱᱟ ᱰᱚᱵᱚᱜ ᱟᱹᱧ ᱢᱮ, ᱟᱢ ᱡᱟᱶᱟᱭ ᱠᱟᱹᱱᱟᱹᱧ᱾ ᱢᱟᱨᱟᱝ ᱦᱚᱲ ᱫᱚᱠᱚ ᱰᱚᱵᱚᱜ ᱟᱠᱚᱣᱟ᱾ ᱱᱮᱛᱟᱨ ᱫᱚ ᱠᱩᱲᱤ ᱜᱮᱠᱚ ᱰᱚᱵᱚᱜ ᱟᱠᱚᱣᱟ᱾ ᱚᱠᱟ ᱞᱮᱠᱟᱱᱟᱜ ᱡᱩᱜᱽ ᱠᱟᱱᱟ? ᱚᱱᱠᱟ ᱜᱮ᱾ ᱚ, ᱛᱟᱨ ᱢᱟᱱᱮ ᱟᱢ ᱫᱚ ᱵᱟᱯᱞᱟ ᱛᱟᱭᱚᱢ ᱫᱚ ᱤᱧ ᱜᱮᱢ ᱜᱤᱫᱽᱨᱟᱹ ᱦᱚᱪᱚᱧᱟ, ᱵᱟᱝ? ᱮᱱᱟ ᱡᱚᱦᱟᱨ ᱟᱹᱧ ᱢᱮ᱾ ᱵᱟᱵᱟ ᱦᱚᱲᱮᱢ ᱡᱚᱦᱟᱨᱟᱭ ᱛᱟᱢᱟ ᱛᱚ ᱪᱤᱠᱟᱹᱭᱮᱱᱟ, ᱵᱟᱝ? ᱢᱟ, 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 ᱤᱧᱤᱧ ᱤᱥᱤᱲ ᱵᱟᱫᱟᱢ ᱠᱟᱱᱟ᱾ ᱠᱚ ᱮᱢ ᱟᱠᱟᱫᱤᱧᱟ᱾ ᱮᱠᱫᱚᱢ ᱚᱱᱟ ᱪᱮᱫ ᱠᱚ ᱢᱮᱱᱟ, ᱤᱞᱟᱢ ᱵᱟᱡᱟᱨ, ᱚᱱᱟ ᱛᱟᱞᱟ ᱵᱟᱡᱟᱨ ᱴᱷᱮᱱ᱾ ᱟᱫᱚ? ᱟᱫᱚ ᱦᱟᱱᱛᱮ ᱠᱷᱚᱱ ᱠᱷᱚᱱ ᱦᱚᱸ ᱜᱟᱹᱰᱤ ᱦᱤᱡᱩᱜᱼᱟ, ᱡᱚᱛᱚ ᱦᱚᱲ ᱠᱚ ᱢᱮᱱᱟ, "ᱯᱤ, ᱯᱤ᱾" ᱱᱚᱛᱮ ᱠᱷᱚᱱ ᱦᱚᱸ ᱜᱟᱹᱰᱤ ᱦᱤᱡᱩᱜᱼᱟ, "ᱯᱤ, ᱯᱤ᱾" ᱯᱤ, ᱯᱤ ᱢᱟᱱᱮ ᱫᱚ ᱧᱩᱭ ᱢᱮ, ᱧᱩᱭ ᱢᱮ᱾ ᱧᱩᱭ ᱵᱟᱠᱷᱟᱡ ᱫᱚ ᱪᱤᱠᱟᱹᱭᱟ? ᱤᱧ ᱫᱚ ᱟᱨᱚ ᱨᱟᱜ ᱥᱟᱱᱟᱧ ᱠᱟᱱᱟ᱾ ᱟᱨᱚ ᱨᱟᱜ ᱥᱟᱱᱟᱭᱮᱫ ᱢᱮᱭᱟ? ᱛᱩᱭᱩ ᱞᱮᱠᱟ᱾ ᱢᱟ ᱵᱟᱱᱟ ᱦᱚᱲ ᱛᱮᱞᱟᱝ ᱨᱟᱜᱟ, ᱡᱩᱨᱤ ᱠᱟᱱᱟ ᱞᱟᱝ᱾ ᱦᱤᱨᱳ ᱢᱮᱱᱟᱜᱼᱟ᱾ ᱟᱨ ᱢᱤᱫ ᱫᱷᱟᱣ, ᱟᱨ ᱢᱤᱫ ᱫᱷᱟᱣ᱾ ᱦᱤᱨᱳ ᱢᱮᱱᱟᱜᱼᱟ᱾ ᱚᱱᱟ ᱦᱚᱸ ᱟᱢᱨᱮᱱ ᱜᱚ ᱵᱟᱵᱟᱣᱟᱜ ᱟᱥᱤᱨᱵᱟᱫᱽ ᱠᱟᱱ ᱜᱮᱭᱟ᱾ ᱤᱧ ᱨᱮᱱ ᱜᱚ ᱵᱟᱵᱟ ᱫᱚ ᱪᱮᱫ ᱠᱤᱱ ᱟᱥᱤᱨᱵᱟᱫᱽ ᱟᱫ ᱢᱮᱭᱟ ᱟᱢ ᱫᱚ? ᱡᱚᱠᱷᱚᱱ ᱟᱢ ᱱᱚᱰᱮᱧ ᱥᱤᱸᱫᱩᱨᱟᱫ ᱢᱮᱭᱟ, ᱟᱢ ᱵᱟᱵᱟ ᱦᱮᱡ ᱠᱟᱛᱮ ᱮ ᱢᱤᱛᱟᱹᱧ ᱠᱟᱱᱟ, "ᱡᱟᱶᱟᱭ, ᱡᱚᱢ ᱧᱩ ᱠᱟᱛᱮ ᱨᱟᱹᱥᱠᱟᱹ ᱨᱮ ᱛᱟᱦᱮᱱ ᱵᱮᱱ᱾" ᱮᱱᱟ ᱟᱢ ᱫᱚᱢ ᱡᱚᱢᱮᱜᱼᱟ, ᱤᱧ ᱫᱚᱧ ᱧᱩᱭᱮᱜᱼᱟ, ᱟᱫᱚ ᱞᱟᱝ ᱨᱟᱹᱥᱠᱟᱹᱭᱮᱫᱟ ᱪᱮᱫ ᱟᱫᱚ? ᱪᱟ, ᱱᱤᱛᱚᱜ ᱫᱚ ᱨᱟᱹᱥᱠᱟᱹ᱾ ᱪᱟᱞᱟᱜ ᱯᱮ ᱛᱚ᱾ ᱚᱠᱟᱛᱤᱧ ᱪᱟᱞᱟᱜᱼᱟ? ᱪᱟᱞᱟᱜ ᱯᱮ, ᱡᱟᱦᱟᱸ ᱥᱮᱫ ᱜᱮ ᱢᱮᱫ ᱞᱩᱛᱩᱨ ᱪᱟᱞᱟᱜ ᱛᱟᱢᱟ, ᱪᱟᱞᱟᱜ ᱢᱮ ᱛᱚ ᱚᱱᱛᱮ ᱜᱮ᱾ ᱟᱨ ᱤᱧᱟᱹᱜ ᱪᱟᱹᱠᱨᱤ ᱫᱚ? ᱟᱢᱟᱜ ᱪᱟᱹᱠᱨᱤ ᱫᱚ ᱨᱟᱯᱟᱜ ᱠᱟᱛᱮ ᱦᱟᱱᱛᱮ ᱨᱮ ᱡᱚᱢ ᱠᱟᱜ ᱢᱮ ᱫᱚ᱾ ᱛᱟᱨ ᱢᱟᱱᱮ ᱟᱢ ᱴᱷᱮᱱ ᱦᱚᱸ ᱯᱩᱞᱤᱥ ᱵᱚᱲᱚ ᱵᱟᱹᱵᱩ ᱦᱮᱡ ᱠᱟᱛᱮ ᱮ ᱠᱚᱢᱯᱞᱮᱱ ᱟᱠᱟᱫᱟ ᱵᱟᱝ? ᱟᱫᱚ ᱵᱟᱝᱠᱷᱟᱱ᱾ ᱟᱪᱪᱷᱟ, ᱱᱚᱰᱮ ᱢᱟ ᱚᱱᱠᱟᱱᱟᱜ ᱠᱟᱛᱷᱟ, ᱦᱮᱸ ᱥᱮ? ᱦᱮᱸ᱾ ᱡᱚᱠᱷᱚᱱ ᱪᱟᱹᱠᱨᱤᱢ ᱪᱟᱞᱟᱜ ᱠᱟᱱᱟ᱾ ᱦᱮᱸ, ᱧᱩ ᱟᱠᱟᱫᱼᱟ᱾ ᱟᱪᱪᱷᱟ, ᱡᱟᱦᱟᱸᱭᱮᱱ ᱜᱮ, ᱛᱮᱦᱮᱧ ᱠᱷᱚᱱ ᱟᱢ ᱦᱚᱸ ᱵᱟᱹᱧ ᱢᱮᱛᱟᱢᱟ ᱡᱷᱤᱞᱞᱤ, ᱟᱨ ᱤᱧ ᱦᱚᱸ ᱟᱞᱚᱢ ᱢᱤᱛᱟᱹᱧᱟ ᱮᱸᱜᱟ ᱟᱹᱞᱩ, ᱮᱸᱜᱟ ᱟᱹᱞᱩ ᱫᱚ ᱵᱟᱝ᱾ ᱧᱩ ᱠᱟᱛᱮ ᱪᱮᱫ ᱠᱚᱪᱚ ᱛᱩᱫᱩᱜ ᱠᱟᱱᱟ᱾ ᱟᱞᱚᱢ ᱢᱤᱛᱟᱹᱧᱟ ᱵᱟᱵᱟ ᱟᱹᱞᱩ, ᱦᱳᱭ᱾ ᱛᱮᱦᱮᱧ ᱫᱚ ᱱᱚᱝᱠᱟ ᱞᱟᱝ ᱦᱚᱦᱚ ᱡᱚᱱᱚᱜᱼᱟ᱾ ᱤᱧ ᱫᱚ ᱟᱢᱤᱧ ᱢᱮᱛᱟᱢᱟ, "ᱮ ᱜᱚᱢᱠᱮ᱾" ᱟᱢ ᱫᱚ ᱪᱮᱫ ᱮᱢ ᱢᱤᱛᱟᱹᱧᱟ? ᱮ ᱠᱟᱠᱟ᱾ ᱫᱩᱞᱟᱹᱲ ᱥᱟᱹᱨᱫᱤᱜ ᱠᱟᱱ ᱛᱟᱹᱞᱤᱧᱟ᱾ ᱴᱷᱤᱠ ᱜᱮᱭᱟ, ᱴᱷᱤᱠ ᱜᱮᱭᱟ᱾ ᱮ ᱜᱚᱢᱠᱮ᱾ ᱚᱠᱟ ᱞᱮᱠᱟ? ᱤᱧ ᱜᱚᱜᱚ ᱥᱮᱛᱟᱜ ᱨᱮᱭ ᱢᱤᱛᱟᱹᱧᱟ, "ᱜᱳᱯᱤ, ᱮ ᱵᱟᱹᱵᱩ, ᱜᱳᱯᱤ᱾" ᱮᱭᱟ, ᱜᱳ ᱢᱟᱱᱮ ᱫᱚ ᱦᱩᱭᱩᱜ ᱠᱟᱱᱟ ᱪᱟᱞᱟᱜ, ᱯᱤ ᱢᱟᱱᱮ ᱫᱚ ᱧᱩ᱾ ᱜᱚᱜᱚᱣᱟᱜ ᱟᱥᱤᱨᱵᱟᱫᱽ ᱤᱧ ᱦᱟᱛᱟᱣᱮᱜᱼᱟ, ᱥᱮᱛᱟᱜ ᱨᱮ ᱥᱮᱱ ᱠᱟᱛᱮ ᱤᱧ ᱧᱩ ᱟᱹᱜᱩᱭᱮᱜᱼᱟ᱾ ᱟᱪᱪᱷᱟ, ᱴᱷᱤᱠ ᱜᱮᱭᱟ᱾ ᱦᱮᱸ᱾ ᱟᱢ ᱜᱚ ᱵᱟᱵᱟᱣᱟᱜ ᱠᱟᱛᱷᱟ ᱫᱚ ᱵᱟᱫ ᱠᱟᱜ ᱢᱮ᱾ ᱦᱮᱸ᱾ ᱟᱢᱨᱮᱱ ᱜᱤᱫᱽᱨᱟᱹᱣᱟᱜ ᱠᱟᱛᱷᱟ ᱫᱚᱢ ᱩᱭᱦᱟᱹᱨᱟ? ᱮᱱᱟ ᱜᱤᱫᱽᱨᱟᱹᱣᱟᱜ ᱠᱟᱛᱷᱟ ᱟᱞᱚᱢ ᱢᱮᱱᱟ, ᱜᱤᱫᱽᱨᱟᱹ ᱦᱚᱛᱮᱡ ᱛᱮ ᱦᱚᱸᱧ ᱧᱩᱭᱮᱜᱼᱟ᱾ ᱥᱟᱞᱟ ᱜᱤᱫᱽᱨᱟᱹ ᱦᱚᱸ ᱥᱟᱱᱛᱟᱲ ᱨᱚᱲ ᱵᱟᱹᱜᱤ ᱠᱟᱛᱮ ᱦᱤᱱᱫᱤ ᱛᱮᱠᱚ ᱨᱚᱲᱮᱜᱼᱟ᱾ ᱜᱤᱫᱽᱨᱟᱹ ᱫᱚᱠᱚ ᱪᱤᱠᱟᱹ ᱠᱮᱫ ᱢᱮᱭᱟ? ᱥᱮᱛᱟᱜ ᱟᱹᱭᱩᱵ ᱠᱚ ᱢᱤᱛᱟᱹᱧᱟ, "ᱯᱤᱛᱟᱡᱤ᱾" ᱮᱭᱟ, ᱥᱟᱱᱛᱟᱲ ᱠᱟᱹᱱᱟᱹᱧ, ᱵᱟᱵᱟᱣᱟᱹᱧ ᱯᱮ ᱥᱮ ᱦᱟᱨᱟᱢᱡᱟᱫᱟ᱾ ᱵᱟᱝ, ᱢᱮᱱᱟᱠᱚ, "ᱯᱤᱛᱟᱡᱤ, ᱛᱟᱡᱤ ᱯᱤ ᱠᱮ ᱟᱯ", ᱮᱭᱟ, ᱧᱩ ᱵᱟᱠᱷᱟᱡ ᱫᱚᱢ ᱞᱮᱯᱲᱟᱭᱟ᱾ ᱠᱷᱚᱡ ᱫᱚ ᱟᱞᱟᱝ ᱞᱟᱝ ᱫᱩᱞᱟᱹᱲᱟ ᱞᱟᱝ ᱫᱩᱯᱞᱟᱹᱲᱟ, ᱢᱚᱬᱮ ᱜᱟᱱᱰᱟ ᱞᱟᱝ ᱜᱤᱫᱽᱨᱟᱹ ᱠᱚᱣᱟ᱾ ᱟᱢ ᱢᱟ ᱛᱚ ᱥᱩᱱᱤ ᱛᱟᱢᱟ ᱠᱟᱱᱟ᱾ ᱤᱧ ᱫᱚ ᱡᱟᱶᱟᱭ ᱦᱚᱸ ᱮᱴᱟᱜ ᱨᱮ᱾ ᱢᱟᱲᱟᱝ ᱮᱢ ᱞᱟᱹᱭ ᱞᱮᱜᱼᱟ, ᱤᱭᱟᱹ ᱫᱤᱵᱤ ᱠᱟᱛᱮ ᱞᱟᱹᱭ ᱢᱮ᱾ ᱱᱤᱛᱚᱜ ᱦᱚᱸ ᱤᱧ ᱫᱚ ᱤᱭᱟᱹ ᱫᱤᱵᱤ ᱠᱟᱛᱮ ᱤᱧ ᱞᱟᱹᱭᱫᱟ ᱟᱨ ᱵᱟᱹᱧ ᱧᱩᱭᱟ᱾ ᱴᱷᱤᱠ ᱜᱮᱭᱟ ᱱᱟ? ᱟᱪᱪᱷᱟ, ᱴᱷᱤᱠ ᱜᱮᱭᱟ ᱪᱮ? ᱦᱮᱸ? ᱵᱟᱹᱧ ᱧᱩᱭᱟ᱾ ᱵᱟᱢ ᱧᱩᱭᱟ? ᱡᱚᱛᱚ ᱦᱚᱲ ᱴᱷᱮᱱ ᱞᱟᱹᱭ ᱢᱮ ᱵᱟᱢ ᱧᱩᱭᱟ᱾ ᱢᱟᱭᱟ, ᱡᱚᱛᱚ ᱦᱚᱲ ᱴᱷᱮᱱ ᱠᱚ ᱞᱟᱲᱟᱣ ᱦᱚᱸ ᱞᱟᱲᱟᱜ ᱠᱟᱱ ᱛᱤᱧᱟᱹ᱾ ᱵᱤᱱᱟᱹ ᱞᱟᱲᱟᱣ ᱠᱟᱛᱮ ᱤᱧ ᱢᱮᱱᱟ ᱵᱟᱹᱧ ᱧᱩᱭᱟ᱾ ᱟᱪᱪᱷᱟ᱾ ᱮᱱᱟ, ᱚᱱᱟ ᱦᱚᱛᱮᱡ ᱛᱮᱜᱮ ᱟᱝᱨᱚᱵ ᱫᱚ ᱮᱴᱟᱜ ᱥᱮᱫ ᱤᱧ ᱦᱚᱨᱚᱜ ᱟᱠᱟᱫᱟ᱾ ᱮ ᱵᱟᱵᱟ ᱨᱮ, ᱵᱟᱵᱟ ᱨᱮ᱾ ᱮᱱᱟ, ᱚᱱᱟ ᱵᱟᱦᱟ ᱟᱞᱚᱢ ᱞᱟᱜᱟᱣ ᱥᱮ, ᱤᱧ ᱫᱚ ᱟᱥᱤᱨᱵᱟᱫᱽ ᱤᱧ ᱢᱮᱱ ᱠᱮᱫᱟ, ᱟᱡ ᱢᱮᱱᱫᱟ ᱤᱥᱤᱨᱵᱟᱫᱽ᱾ ᱤᱥᱤᱨᱵᱟᱫᱽ ᱫᱚ ᱜᱟᱹᱲᱤ ᱠᱚ ᱤᱥᱤᱨ ᱟᱠᱟᱫ᱾ ᱢᱟ, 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 ᱰᱚᱵᱚᱜ ᱜᱚᱫ ᱤᱧ ᱢᱮ, ᱢᱟ, ᱢᱟᱨᱟᱝ ᱦᱚᱲ᱾ ᱡᱚᱦᱟᱨ ᱢᱮ ᱟᱨ ᱫᱟᱹᱲ ᱢᱮ, ᱦᱮᱸ? ᱫᱟᱹᱲ ᱫᱚ ᱵᱟᱝ, ᱢᱤᱛᱟᱹᱧ ᱢᱮ ᱪᱟᱞᱟᱜ᱾ ᱟᱪᱪᱷᱟ, ᱟᱬᱜᱚᱱ ᱢᱮ᱾ ᱟᱵᱟᱨ ᱮᱴᱟᱜ ᱮᱴᱟᱜ ᱮ ᱨᱚᱲᱮᱫᱼᱟ᱾ ᱟᱬᱜᱚ ᱠᱚᱫᱚ ᱵᱟᱠᱚ ᱢᱮᱱᱟ, ᱟᱞᱮ ᱥᱮᱫ ᱫᱚ ᱯᱷᱮᱰᱚᱜ ᱞᱮ ᱢᱮᱱᱟ᱾ ᱟᱪᱪᱷᱟ, ᱴᱷᱤᱠ ᱜᱮᱭᱟ, ᱡᱚᱦᱟᱨ ᱢᱮ ᱟᱨ ᱯᱷᱮᱰᱚᱜ ᱢᱮ, ᱦᱳᱭ᱾ ᱦᱳᱭ, ᱛᱟᱨ ᱢᱟᱱᱮ ᱱᱮᱛᱟᱨ ᱠᱷᱚᱡ ᱫᱚᱞᱟᱝ ᱮ ᱠᱩᱝᱠᱤ᱾ ᱮ ᱠᱩᱝᱠᱟ᱾ ᱰᱚᱵᱚᱜ ᱢᱮ᱾ ᱟᱨ ᱮᱜᱮᱨ ᱠᱟᱛᱮ ᱢᱤᱛᱟᱹᱧᱟ, ᱪᱮᱫᱟᱜ ᱫᱩᱞᱟᱹᱲ ᱛᱮ ᱵᱟᱢ ᱢᱤᱛᱟᱹᱧᱟ? ᱫᱩᱞᱟᱹᱲ ᱛᱮ ᱵᱟᱝ, ᱟᱢ ᱫᱚ ᱮᱜᱮᱨ, ᱤᱧ ᱫᱚ ᱟᱪᱪᱷᱟ, ᱪᱮᱫ ᱠᱚ ᱢᱮᱱᱟ, ᱨᱚᱵᱟᱨ ᱠᱟᱛᱮ ᱤᱧ ᱢᱮᱛᱟᱢ ᱠᱟᱱᱟ, ᱦᱳᱭ᱾ ᱢᱟᱱᱮ ᱜᱟᱹᱫᱩᱨ ᱠᱟᱛᱮ᱾ ᱢᱟ, ᱢᱟ᱾ ᱢᱟ, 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 ᱢᱟ᱾ ᱡᱚᱡᱚᱢ ᱛᱤ ᱛᱮ ᱟᱛᱟᱝ ᱢᱮ᱾ ᱡᱚᱡᱚᱢ᱾ ᱱᱚᱣᱟ ᱤᱡ ᱟᱹᱨᱩᱵ ᱛᱤ ᱛᱮᱫᱚ ᱵᱟᱝ᱾ ᱚ ᱦᱚᱸ, ᱟᱢᱟᱜ ᱦᱚᱲᱢᱚ ᱥᱚ ᱛᱟᱢᱟ ᱵᱟᱝ? ᱟᱫᱚ ᱵᱟᱠᱷᱟᱱ ᱫᱚ? ᱵᱟᱝ ᱥᱚ ᱠᱟᱱᱟ, ᱵᱟᱝ ᱥᱚ ᱠᱟᱱᱟ᱾ ᱵᱟᱝ, ᱵᱟᱝ, ᱱᱚᱣᱟ ᱛᱤ ᱛᱮ ᱩᱱᱟᱹᱜ ᱥᱚᱢᱵᱷᱚᱵ ᱟᱞᱮ ᱛᱮ ᱟᱛᱟᱝ ᱢᱮ᱾ ᱟᱪᱪᱷᱟ, ᱟᱪᱪᱷᱟ᱾ ᱮᱱᱟ, ᱚᱠᱟ ᱥᱮᱫ ᱪᱚᱧ ᱱᱚᱣᱟ ᱵᱚᱞᱚ ᱟᱠᱟᱱ ᱛᱤᱧᱟ᱾ ᱟᱪᱪᱷᱟ᱾ ᱮᱭᱟ, ᱱᱚᱣᱟ ᱫᱚ ᱴᱷᱤᱠ ᱜᱤᱧ ᱦᱚᱨᱚᱜ ᱟᱠᱟᱫᱟ ᱛᱚ? ᱦᱮᱸ, ᱴᱷᱤᱠ ᱜᱮᱭᱟ, ᱴᱷᱤᱠ᱾ ᱢᱟ, ᱢᱟ, ᱢᱟ᱾ ᱮᱭᱟ, ᱛᱷᱟᱭᱚ ᱯᱮ ᱫᱚᱦᱚ ᱟᱹᱫᱤᱧᱟ᱾ ᱴᱷᱤᱠ ᱜᱮᱭᱟ?